ᱵᱩᱨᱩ ᱨᱮᱱᱟᱜ ᱡᱟᱦᱟᱸ ᱠᱟᱹᱢᱤ ᱦᱚᱨᱟ, ᱱᱚᱣᱟ ᱥᱟᱹᱨᱤ ᱫᱷᱚᱨᱚᱢ ᱨᱮᱱᱟᱜ ᱠᱟᱱᱟ, ᱮᱴᱟᱜ ᱫᱷᱚᱨᱚᱢ ᱨᱮᱱᱟᱜ ᱫᱚ ᱵᱟᱝ ᱠᱟᱱᱟ᱾ ᱥᱟᱹᱨᱤ ᱫᱷᱚᱨᱚᱢ ᱢᱮᱱᱛᱮ ᱮᱠᱮᱱ ᱥᱟᱱᱛᱟᱲ ᱦᱚᱯᱚᱱ ᱠᱚ ᱵᱩᱡᱷᱟᱹᱜᱼᱟ, ᱮᱴᱟᱜ ᱡᱟᱹᱛᱤ ᱫᱚ ᱵᱟᱠᱚ ᱵᱩᱡᱷᱟᱹᱜᱼᱟ᱾ ᱥᱟᱹᱨᱤ ᱫᱷᱚᱨᱚᱢ ᱨᱮ ᱵᱟᱨᱭᱟ ᱢᱟᱹᱡᱷᱤ ᱡᱟᱦᱮᱨ ᱫᱟᱨᱮ ᱨᱚᱦᱚᱭ ᱠᱟᱛᱮ ᱵᱤᱦᱟᱹ ᱵᱟᱯᱞᱟ ᱨᱮ ᱜᱚᱱᱚᱝ ᱯᱚᱱ ᱠᱤᱱ ᱪᱟᱯᱟᱞᱟ, ᱮᱴᱟᱜ ᱫᱷᱚᱨᱚᱢ ᱨᱮᱱ ᱢᱟᱹᱡᱷᱤ ᱥᱚᱸᱜᱮ ᱫᱚ ᱵᱟᱹᱠᱤᱱ ᱪᱟᱯᱟᱞᱟ᱾ ᱟᱵᱚ ᱦᱚᱲ ᱵᱮᱜᱚᱨ ᱦᱚᱸ ᱟᱨᱚ ᱮᱴᱟᱜ ᱮᱴᱟᱜ ᱠᱷᱮᱨᱣᱟᱞ ᱢᱮᱱᱟᱜ ᱠᱚᱣᱟ, ᱢᱟᱱᱮ ᱴᱨᱟᱭᱤᱵᱽ ᱢᱮᱱᱟᱜ ᱠᱚᱣᱟ, ᱱᱩᱠᱩᱣᱟᱜ ᱟᱞᱟᱫᱟ ᱟᱞᱟᱫᱟ ᱫᱷᱚᱨᱚᱢ ᱢᱮᱱᱟᱜ ᱛᱟᱠᱚᱣᱟ᱾ ᱢᱮᱱᱠᱷᱟᱱ ᱥᱟᱹᱨᱤ ᱫᱷᱚᱨᱚᱢ ᱠᱷᱟᱱ ᱜᱮ ᱮᱠᱮᱱ ᱥᱟᱱᱛᱟᱲ ᱦᱚᱯᱚᱱ ᱠᱚ ᱵᱩᱡᱷᱟᱹᱜᱼᱟ᱾ ᱱᱚᱣᱟ ᱥᱟᱹᱨᱤ ᱫᱷᱚᱨᱚᱢ ᱡᱟᱦᱟᱸ ᱢᱤᱛᱷᱳᱞᱚᱡᱤ, ᱱᱚᱣᱟ ᱫᱚ ᱩᱱ ᱥᱚᱢᱚᱭ ᱫᱚ ᱵᱤᱱ ᱛᱤ ᱛᱮ, ᱢᱟᱱᱮ ᱠᱟᱸᱥᱟ ᱛᱮᱜᱮ ᱥᱟᱵ ᱫᱚᱦᱚ ᱛᱟᱦᱮᱸ ᱠᱟᱱᱟ᱾ ᱵᱤᱱ ᱛᱤ ᱛᱮ ᱥᱟᱵ ᱫᱚᱦᱚ ᱠᱟᱱ ᱛᱟᱦᱮᱱ ᱠᱷᱟᱹᱛᱤᱨ ᱛᱮ ᱱᱚᱣᱟ ᱫᱚ ᱵᱤᱱᱛᱤ ᱠᱟᱱᱟ᱾ ᱡᱚᱢᱥᱤᱢ ᱧᱩᱛᱩᱢᱟᱱᱤᱡ ᱢᱤᱫᱴᱤᱡ ᱵᱚᱸᱜᱟ, ᱴᱷᱟᱹᱠᱩᱨ ᱵᱷᱮᱡᱟᱭᱤᱡ ᱢᱤᱫᱴᱟᱝ ᱵᱚᱸᱜᱟ, ᱢᱮᱱᱮᱫ ᱴᱷᱟᱹᱠᱩᱨᱟᱜ ᱜᱮ ᱨᱩᱯ ᱠᱟᱱᱟ᱾ ᱢᱚᱧᱪᱚᱯᱩᱨᱤ ᱨᱮ ᱢᱟᱹᱱᱢᱤ ᱫᱷᱚᱨᱚᱢ ᱠᱟᱛᱷᱟ ᱥᱤᱠᱷᱟᱹᱣ ᱟᱠᱚ ᱞᱟᱹᱜᱤᱫ ᱮ ᱵᱷᱮᱡᱟ ᱞᱮᱫᱮᱭᱟ᱾ ᱚᱱᱟ ᱫᱚ ᱩᱱ ᱥᱚᱢᱚᱭ ᱨᱮᱱᱟᱜ ᱠᱟᱛᱷᱟ ᱠᱟᱱᱟ, ᱡᱟᱦᱟᱸ ᱚᱠᱛᱚ ᱨᱮ ᱞᱤᱴᱟᱹ ᱢᱟᱹᱱᱢᱤ ᱥᱚᱸᱜᱮ ᱫᱩᱲᱩᱵ ᱛᱤᱸᱜᱩᱱ ᱮ ᱛᱟᱦᱮᱸ ᱠᱟᱱᱟ᱾ ᱯᱤᱞᱪᱩ ᱦᱟᱲᱟᱢ ᱨᱮᱱ ᱵᱚᱝᱥᱚᱫᱷᱚᱨ ᱠᱚ ᱟᱹᱭᱩᱨ ᱥᱩᱛᱩᱜ ᱠᱟᱛᱮ ᱫᱷᱚᱨᱚᱢ ᱠᱟᱛᱷᱟ ᱥᱮᱬᱟ ᱟᱠᱚ ᱞᱟᱹᱜᱤᱫ ᱥᱤᱨᱢᱟᱯᱩᱨ ᱨᱮ ᱴᱷᱟᱹᱠᱩᱨ, ᱢᱚᱧᱪᱚᱯᱩᱨ ᱨᱮ ᱞᱤᱴᱟᱹ ᱢᱟᱹᱱᱢᱤ ᱪᱤᱱᱛᱮ ᱢᱟᱹᱱᱢᱤ ᱥᱚᱸᱜᱮ ᱥᱚᱞᱚᱵᱚᱛ ᱮ ᱫᱚᱦᱚ ᱞᱮᱫᱮᱭᱟ᱾ ᱩᱱᱤ ᱥᱚᱸᱜᱮ ᱡᱟᱦᱟᱸᱭ ᱠᱚ ᱜᱟᱛᱮ ᱠᱚ ᱛᱟᱦᱮᱸ ᱠᱟᱱ ᱫᱚ, ᱱᱩᱠᱩ ᱜᱮ ᱟᱵᱚᱨᱮᱱ ᱫᱚ ᱟᱹᱜᱤᱞ ᱦᱟᱯᱲᱟᱢ ᱠᱚ ᱠᱟᱱᱟ ᱠᱚ᱾ ᱱᱩᱠᱩ ᱫᱚ ᱢᱮᱱᱟᱜ ᱮᱴᱟᱜ ᱫᱷᱚᱨᱚᱢ ᱨᱮᱱ ᱫᱚ ᱢᱩᱱᱤ ᱨᱤᱥᱤ ᱠᱟᱱᱟ ᱠᱚ᱾ ᱱᱩᱠᱩ ᱱᱚᱜᱼᱚ ᱡᱚᱢᱥᱤᱢ ᱵᱤᱱᱛᱤ ᱫᱚ ᱵᱤᱱᱛᱤ ᱛᱮ ᱥᱟᱵ ᱫᱚᱦᱚ ᱠᱟᱛᱮ ᱢᱟᱹᱱᱢᱤ ᱛᱟᱞᱟ ᱨᱮᱠᱚ ᱪᱟᱞ ᱟᱹᱜᱩ ᱟᱠᱟᱫᱟ᱾ ᱩᱱᱤ ᱡᱟᱦᱟᱸᱭ ᱡᱚᱢᱥᱤᱢ ᱧᱩᱛᱩᱢᱤᱡ ᱡᱟᱦᱟᱸᱭ ᱵᱚᱸᱜᱟ ᱢᱚᱧᱪᱚᱯᱩᱨ ᱨᱮ ᱥᱮᱴᱮᱨ ᱞᱮᱱ ᱫᱚ, ᱱᱩᱭᱟᱜ ᱠᱟᱹᱢᱤ ᱦᱚᱨᱟ ᱪᱚᱞ ᱞᱟᱹᱜᱤᱫ ᱱᱩᱭᱟᱜ ᱯᱩᱡᱟᱹ ᱟᱪᱟᱨ ᱥᱮ ᱱᱩᱭᱟᱜ ᱵᱚᱸᱜᱟ ᱵᱩᱨᱩ ᱚᱠᱛᱚ ᱥᱚᱢᱚᱭ ᱱᱚᱣᱟ ᱠᱟᱛᱷᱟ ᱟᱹᱲᱛᱤ ᱠᱷᱟᱹᱛᱤᱨ ᱛᱮ, ᱴᱷᱟᱹᱠᱩᱨᱟᱜ ᱥᱤᱨᱡᱚᱱ ᱨᱮᱱᱟᱜ ᱠᱟᱛᱷᱟ ᱟᱹᱲᱛᱤ ᱠᱷᱟᱹᱛᱤᱨ ᱛᱮ ᱱᱚᱣᱟ ᱫᱚ ᱡᱚᱢᱥᱤᱢ ᱵᱤᱱᱛᱤ ᱠᱚ ᱢᱮᱛᱟᱜᱼᱟ᱾ ᱱᱚᱣᱟ ᱡᱚᱢᱥᱤᱢ ᱵᱤᱱᱛᱤ ᱨᱮᱱᱟᱜ ᱢᱤᱛᱷᱳᱞᱚᱡᱤ ᱞᱮᱠᱟᱛᱮ ᱱᱚᱣᱟ ᱢᱚᱧᱪᱚᱯᱩᱨᱤ ᱱᱚᱣᱟ ᱫᱷᱟᱹᱨᱛᱤ ᱯᱩᱨᱤ ᱴᱷᱟᱹᱠᱩᱨᱟᱜ ᱥᱤᱨᱡᱚᱱ ᱠᱟᱱᱟ᱾ ᱴᱷᱟᱹᱠᱩᱨᱟᱜ ᱥᱤᱨᱡᱚᱱ ᱯᱮ ᱦᱟᱹᱴᱤᱧ ᱛᱮ ᱪᱮᱛᱟᱱ ᱠᱷᱚᱱ ᱞᱟᱛᱟᱨ ᱯᱚᱫ ᱫᱷᱟᱹᱵᱤᱡ ᱫᱚᱲᱚᱢ ᱛᱟᱦᱮᱸ ᱠᱟᱱᱟ᱾ ᱡᱚᱛᱚ ᱠᱷᱚᱱ ᱪᱮᱛᱟᱱ ᱨᱮᱫᱚ ᱥᱤᱨᱢᱟ ᱯᱩᱨᱤ, ᱱᱚᱣᱟ ᱫᱚ ᱴᱷᱟᱹᱠᱩᱨ ᱟᱨ ᱴᱷᱟᱹᱠᱨᱟᱹᱱ ᱠᱤᱱ ᱛᱟᱦᱮᱸ ᱠᱟᱱᱟ᱾ ᱱᱩᱠᱤᱱ ᱫᱚ ᱯᱨᱚᱠᱨᱤᱛᱤ ᱟᱨ ᱯᱩᱨᱩᱥ ᱠᱟᱱᱟ ᱠᱤᱱ᱾ ᱴᱷᱟᱹᱠᱩᱨ ᱦᱩᱭᱩᱜ ᱠᱟᱱᱟ ᱯᱩᱨᱩᱥ, ᱴᱷᱟᱹᱠᱨᱟᱹᱱ ᱦᱩᱭᱩᱜ ᱠᱟᱱᱟ ᱯᱨᱚᱠᱨᱤᱛᱤ᱾ ᱴᱷᱟᱹᱠᱩᱨ ᱦᱩᱭᱩᱜ ᱠᱟᱱᱟ ᱤᱛᱟᱹ, ᱴᱷᱟᱹᱠᱨᱟᱹᱱ ᱦᱩᱭᱩᱜ ᱠᱟᱱᱟ ᱫᱷᱟᱹᱨᱛᱤ ᱯᱟᱞᱟ᱾ ᱴᱷᱟᱹᱠᱩᱨᱟᱜ ᱤᱛᱟᱹ ᱴᱷᱟᱹᱠᱨᱟᱹᱱᱟᱜ ᱠᱩᱠᱷᱤ ᱨᱮ ᱵᱚᱞᱚ ᱠᱟᱛᱮ ᱥᱤᱨᱡᱚᱱ ᱨᱟᱹᱲ ᱞᱟᱦᱟ ᱤᱫᱤᱜ ᱠᱟᱱᱟ᱾ ᱛᱚ ᱱᱩᱠᱤᱱ ᱯᱮ ᱟᱠᱟᱨ ᱛᱮ ᱥᱟᱡᱟᱣ ᱛᱟᱦᱮᱸ ᱠᱟᱱᱟ᱾ ᱞᱟᱛᱟᱨ ᱨᱮ ᱡᱟᱦᱟᱸ ᱛᱟᱦᱮᱸ ᱠᱟᱱᱟ, ᱱᱚᱣᱟ ᱫᱚ ᱯᱟᱛᱟᱞᱯᱩᱨᱤ ᱠᱟᱱᱟ᱾ ᱱᱚᱰᱮ ᱫᱚ ᱴᱷᱟᱹᱠᱩᱨ ᱫᱟᱜ ᱮ ᱥᱚᱡᱟᱣ ᱫᱚᱦᱚ ᱞᱮᱫᱟ᱾ ᱱᱤᱛᱚᱜ ᱚᱱᱟ ᱥᱤᱨᱡᱚᱱ ᱨᱟᱹᱲ ᱨᱮ ᱴᱷᱟᱹᱠᱩᱨ ᱫᱟᱜ ᱡᱤᱵ ᱡᱚᱜᱚᱛ ᱵᱟᱧᱪᱟᱣ ᱞᱟᱹᱜᱤᱫ, ᱧᱩᱭ ᱞᱟᱹᱜᱤᱫ ᱥᱤᱞ ᱠᱟᱛᱮ ᱫᱚᱦᱚ ᱠᱟᱫᱟ᱾ ᱞᱟᱛᱟᱨ ᱨᱮ ᱫᱟᱜ ᱞᱮᱠᱷᱟᱱ ᱜᱮ ᱫᱟᱜ ᱧᱟᱢᱚᱜᱼᱟ᱾ ᱛᱚ ᱢᱚᱧᱪᱚᱯᱩᱨᱤ ᱛᱟᱞᱟ ᱨᱮ ᱫᱩᱸᱛ ᱜᱮ ᱴᱷᱟᱹᱠᱩᱨ ᱫᱚᱲᱚᱢᱮ ᱫᱚᱦᱚ ᱞᱮᱫᱟ᱾ ᱴᱷᱟᱹᱠᱨᱟᱹᱱ ᱥᱚᱸᱜᱮ ᱥᱚᱞᱟ ᱯᱚᱨᱟᱢᱚᱨᱥ ᱠᱟᱛᱮ ᱴᱷᱟᱹᱠᱩᱨ ᱟᱭᱟᱜ ᱩᱫᱩᱜ ᱠᱟᱹᱴᱩᱵ ᱛᱮ ᱱᱚᱣᱟ ᱢᱚᱧᱪᱚᱯᱩᱨᱤ ᱦᱩᱲ ᱦᱩᱲ ᱟᱹᱪᱩᱨ ᱮᱦᱚᱵ ᱠᱮᱫᱟ᱾ ᱟᱹᱪᱩᱨ ᱮᱦᱚᱵ ᱠᱮᱫ ᱠᱷᱟᱱ ᱱᱚᱣᱟ ᱢᱚᱧᱪᱚᱯᱩᱨᱤ ᱤᱥᱤᱱ ᱠᱚᱬ ᱨᱮ ᱞᱩᱜᱩᱵᱩᱨᱩ ᱜᱷᱟᱱᱴᱟ ᱵᱟᱲᱮ ᱛᱟᱦᱮᱸ ᱠᱟᱱᱟ᱾ ᱱᱚᱣᱟ ᱞᱩᱜᱩᱵᱩᱨᱩ ᱜᱷᱟᱱᱴᱟ ᱵᱟᱲᱮ ᱨᱮ ᱢᱤᱫᱴᱟᱝ ᱰᱷᱚᱸᱰᱚᱨ ᱛᱟᱦᱮᱸ ᱠᱟᱱᱟ᱾ ᱱᱚᱣᱟ ᱰᱷᱚᱸᱰᱚᱨ ᱛᱮ ᱴᱷᱟᱹᱠᱩᱨ ᱯᱮ ᱯᱩᱱ ᱨᱮᱱᱟᱜ ᱡᱳᱜ ᱮ ᱫᱚᱦᱚ ᱞᱮᱫᱟ᱾ ᱱᱚᱣᱟ ᱞᱩᱜᱩᱵᱩᱨᱩ ᱜᱷᱟᱱᱴᱟ ᱵᱟᱲᱮ ᱨᱮᱱᱟᱜ ᱰᱷᱚᱸᱰᱚᱨ ᱴᱷᱟᱹᱠᱩᱨ ᱟᱭᱟᱜ ᱫᱷᱤᱨᱤ ᱵᱟᱹᱥᱤ ᱠᱟᱯᱟᱴ ᱛᱮ ᱥᱤᱧ ᱮ ᱫᱚᱦᱚ ᱞᱮᱫᱟ᱾ ᱛᱚ ᱦᱩᱲ ᱦᱩᱲ ᱠᱟᱛᱮ ᱱᱚᱣᱟ ᱢᱚᱧᱪᱚᱯᱩᱨᱤ ᱟᱹᱪᱩᱨ ᱠᱮᱫ ᱠᱷᱟᱱ ᱫᱚ ᱚᱱᱟ ᱫᱷᱤᱨᱤ ᱵᱟᱹᱥᱤ ᱠᱟᱯᱟᱴ ᱡᱷᱤᱡ ᱮᱱᱟ᱾ ᱡᱷᱤᱡ ᱮᱱ ᱠᱷᱟᱱ ᱚᱱᱟ ᱠᱷᱚᱱ ᱦᱩᱲ ᱦᱩᱲ ᱠᱟᱛᱮ ᱵᱷᱟᱱᱰᱚ ᱛᱟᱞᱟᱛᱮ ᱴᱷᱟᱹᱠᱩᱨ ᱟᱭᱟᱜ ᱥᱤᱨᱡᱚᱱ ᱞᱟᱹᱜᱤᱫ ᱟᱡ ᱨᱮᱱ ᱫᱟᱲᱮᱭᱟᱱ ᱵᱚᱸᱜᱟ ᱠᱚᱭ ᱞᱟᱜᱟ ᱩᱰᱩᱠ ᱠᱮᱫ ᱠᱚᱣᱟ᱾ ᱥᱟᱭ ᱥᱟᱭ ᱫᱮᱵᱟᱞᱳᱠ ᱩᱰᱩᱠ ᱠᱮᱫ ᱠᱚᱣᱟ᱾ ᱱᱩᱠᱩ ᱢᱚᱫᱽᱫᱷᱮ ᱡᱚᱛᱚ ᱠᱷᱚᱱᱟᱜ ᱠᱟᱡᱟᱠ ᱡᱟᱦᱟᱸᱭ ᱫᱮᱵᱟᱞᱳᱠ ᱦᱩᱭᱩᱜ ᱠᱟᱱᱟ ᱞᱤᱴᱟᱹ, ᱛᱟᱭᱚᱢ ᱫᱟᱨᱟᱢ ᱨᱮ ᱩᱱᱤ ᱜᱮ ᱟᱵᱚ ᱛᱟᱞᱟ ᱨᱮ ᱢᱟᱨᱟᱝ ᱵᱩᱨᱩ᱾ ᱱᱩᱠᱩ ᱡᱮ ᱵᱚᱸᱜᱟ ᱵᱩᱨᱩ ᱡᱚᱛᱚ ᱥᱟᱱᱟᱢ ᱩᱰᱩᱠ ᱠᱮᱫ ᱠᱚᱫᱚ, ᱦᱩᱲ ᱦᱩᱲ ᱠᱟᱛᱮ ᱵᱚᱸᱜᱟ ᱵᱩᱨᱩ ᱩᱰᱩᱠ ᱠᱮᱫ ᱠᱚ ᱠᱷᱟᱹᱛᱤᱨ ᱛᱮ ᱟᱨ ᱦᱩᱲ ᱠᱟᱛᱮ ᱱᱚᱣᱟ ᱢᱚᱧᱪᱚᱯᱩᱨᱤ ᱟᱹᱪᱩᱨ ᱠᱮᱫ ᱠᱷᱟᱹᱛᱤᱨ ᱛᱮ ᱴᱷᱟᱹᱠᱩᱨ ᱫᱚ ᱦᱩᱨᱤ ᱠᱚ ᱢᱮᱛᱟᱭᱟ᱾ ᱱᱩᱭ ᱫᱚ ᱩᱱᱠᱩ ᱦᱤᱱᱫᱩ ᱫᱷᱚᱨᱚᱢ ᱨᱮᱱ ᱡᱟᱦᱟᱸ ᱡᱟᱦᱟᱸ ᱱᱨᱤᱥᱤᱝᱦᱚ ᱚᱵᱚᱛᱟᱨ ᱦᱚᱨᱤ, ᱩᱱᱤ ᱦᱚᱨᱤ ᱫᱚᱭ ᱵᱟᱝ ᱠᱟᱱᱟ᱾ ᱱᱩᱭ ᱫᱚ ᱦᱩᱨ ᱦᱩᱨᱮ ᱟᱹᱪᱩᱨ ᱠᱷᱟᱹᱛᱤᱨ ᱛᱮ ᱟᱵᱚᱨᱮᱱ ᱴᱷᱟᱹᱠᱩᱨ ᱫᱚ ᱦᱚᱨᱤ ᱠᱚ ᱢᱮᱛᱟᱭᱟ᱾ ᱚᱱᱟ ᱦᱚᱛᱮᱡ ᱛᱮ ᱟᱵᱚᱣᱟᱜ ᱡᱚᱠᱷᱚᱱ ᱢᱤᱫᱴᱟᱝ ᱦᱚᱲᱮ ᱜᱚᱡ ᱜᱩᱨᱩᱜᱼᱟ, ᱦᱚᱨᱤ ᱵᱚᱞ ᱢᱮᱱ ᱠᱟᱛᱮ ᱴᱷᱟᱹᱠᱩᱨ ᱴᱷᱮᱱ ᱡᱤᱣᱤ ᱵᱚᱱ ᱥᱩᱯᱩᱨᱫ ᱛᱟᱭᱟ᱾ ᱢᱤᱫᱴᱟᱝ ᱦᱚᱲ ᱡᱚᱠᱷᱚᱱ ᱵᱟᱯᱞᱟ ᱦᱩᱭᱩᱜᱼᱟ, ᱴᱷᱟᱹᱠᱩᱨᱟᱜ ᱫᱟᱲᱮ ᱥᱤᱨᱡᱚᱱ ᱫᱟᱲᱮ ᱟᱹᱛᱤᱧ ᱞᱟᱹᱜᱤᱫ ᱦᱚᱨᱤ ᱵᱚᱞ ᱢᱮᱱ ᱠᱟᱛᱮ ᱩᱱᱠᱤᱱ ᱚᱱᱟ ᱫᱟᱲᱮ ᱵᱚᱱ ᱠᱚᱭ ᱟᱹᱠᱤᱱᱟ᱾ ᱡᱚᱠᱷᱚᱱ ᱛᱚᱠᱷᱚᱱ ᱦᱚᱨᱤ ᱵᱚᱞ ᱵᱟᱠᱚ ᱞᱟᱹᱭᱟ᱾ ᱱᱚᱣᱟ ᱦᱚᱨᱤ ᱠᱟᱛᱷᱟ ᱫᱚ, ᱦᱚᱨᱤ ᱵᱚᱞ ᱠᱟᱛᱷᱟ ᱫᱚ ᱟᱵᱚ ᱦᱚᱲ ᱦᱚᱯᱚᱱᱟᱜ ᱠᱟᱱᱟ, ᱫᱤᱠᱩ ᱠᱚ ᱥᱮᱫ ᱫᱚ ᱵᱟᱝ᱾ ᱪᱮᱫᱟᱜ ᱵᱟᱝᱢᱟ ᱟᱵᱚᱨᱮᱱ ᱡᱟᱦᱟᱸᱭ ᱜᱮ ᱫᱷᱟᱹᱨᱛᱤ ᱨᱮᱱᱟᱜ ᱡᱟᱦᱟᱸ ᱡᱟᱭᱜᱟ ᱨᱮᱜᱮ ᱛᱟᱦᱮᱱ ᱢᱟᱭ, ᱢᱤᱫᱴᱟᱝ ᱦᱚᱲᱮ ᱜᱚᱡ ᱞᱮᱱᱠᱷᱟᱱ ᱦᱚᱨᱤ ᱵᱚᱞ ᱵᱚᱱ ᱞᱟᱹᱭᱟ᱾ ᱪᱟᱦᱮ ᱟᱥᱟᱢ ᱨᱮ, ᱪᱟᱦᱮ ᱵᱮᱝᱜᱚᱞ ᱨᱮ, ᱪᱟᱦᱮ ᱡᱷᱟᱲᱠᱷᱚᱸᱰ ᱨᱮ, ᱪᱟᱦᱮ ᱵᱤᱦᱟᱨ ᱨᱮ, ᱪᱟᱦᱮ ᱩᱲᱤᱥᱥᱟ ᱨᱮ, ᱪᱟᱦᱮ ᱢᱚᱨᱤᱥᱟᱥ ᱨᱮ, ᱠᱟᱱᱟᱰᱟ ᱨᱮ, ᱡᱟᱦᱟᱸ ᱨᱮᱜᱮ ᱛᱟᱦᱮᱱᱟ, ᱦᱚᱲ ᱦᱚᱯᱚᱱ ᱡᱩᱫᱤ ᱟᱭᱟᱜ ᱫᱷᱚᱨᱚᱢ ᱛᱮ ᱠᱟᱹᱢᱤ ᱛᱟᱦᱮᱱᱟᱭ, ᱱᱚᱣᱟ ᱫᱷᱚᱨᱚᱢ ᱨᱮ ᱦᱚᱨᱤ ᱵᱚᱞ ᱵᱚᱱ ᱞᱟᱹᱭᱟ᱾ ᱢᱮᱱᱠᱷᱟᱱ ᱫᱤᱠᱩ ᱯᱩᱥᱤ ᱫᱚ ᱥᱟᱱᱟᱢ ᱦᱚᱲ ᱦᱤᱱᱫᱩ ᱫᱷᱚᱨᱚᱢ ᱨᱮᱱ ᱦᱚᱲ ᱡᱚᱛᱚ ᱦᱚᱲ ᱦᱚᱨᱤ ᱵᱚᱞ ᱵᱟᱠᱚ ᱞᱟᱹᱭᱟ᱾ ᱵᱟᱝᱞᱟ ᱨᱮ ᱡᱟᱦᱟᱸᱭ ᱠᱚ ᱜᱚᱡ ᱞᱮᱱᱠᱷᱟᱱ ᱦᱚᱨᱤ ᱵᱚᱞ ᱠᱚ ᱞᱟᱹᱭᱟ, ᱵᱤᱦᱟᱨ ᱨᱮ ᱡᱷᱟᱲᱠᱷᱚᱸᱰ ᱨᱮ ᱜᱚᱡ ᱞᱮᱱᱠᱷᱟᱱ ᱞᱟᱹᱭᱟ ᱠᱚ ᱨᱟᱢ ᱱᱟᱢ ᱥᱟᱛ᱾ ᱫᱚᱠᱠᱷᱤᱱ ᱨᱮ ᱜᱚᱡ ᱞᱮᱱᱠᱷᱟᱱ ᱟᱨ ᱢᱤᱫᱴᱟᱝ ᱠᱟᱛᱷᱟ ᱠᱚ ᱞᱟᱹᱭᱟ᱾ ᱱᱚᱣᱟ ᱠᱟᱛᱷᱟ ᱠᱷᱚᱱᱟᱜ ᱵᱟᱲᱟᱭᱚᱜᱼᱟ, ᱱᱚᱣᱟ ᱦᱚᱨᱤ ᱵᱚᱞ ᱠᱟᱛᱷᱟ ᱫᱚ, ᱦᱚᱨᱤ ᱠᱟᱛᱷᱟ ᱫᱚ ᱟᱵᱚᱣᱟᱜ ᱠᱟᱱᱟ᱾ ᱱᱚᱜᱼᱚᱭ ᱴᱷᱟᱹᱠᱩᱨ ᱵᱚᱝᱥᱚᱯᱩᱨᱤ ᱥᱤᱨᱡᱚᱱ ᱮᱱ ᱫᱚᱭ, ᱴᱷᱟᱹᱠᱩᱨᱟᱜ ᱥᱤᱨᱡᱚᱱ ᱢᱚᱧᱪᱚᱯᱩᱨᱤ ᱟᱹᱛᱤᱧ ᱮᱱ ᱫᱚ, ᱢᱚᱧᱪᱚᱯᱩᱨᱤ ᱢᱤᱫ ᱫᱷᱟᱣ ᱫᱟᱜ ᱜᱮ ᱮᱢᱱᱤ ᱤᱭᱟᱹ ᱜᱮ ᱛᱟᱦᱮᱸ ᱠᱟᱱᱟ, ᱫᱷᱩᱸᱛ ᱜᱮ ᱛᱟᱦᱮᱸ ᱠᱟᱱᱟ, ᱥᱮ ᱟᱹᱪᱩᱨ ᱠᱮᱫ ᱠᱷᱟᱱᱮ ᱥᱤᱧ ᱪᱟᱸᱫᱚ ᱨᱟᱠᱟᱵ ᱮᱱᱟ, ᱟᱞᱚᱭᱮᱱᱟ᱾ ᱢᱚᱧᱪᱚᱯᱩᱨᱤ ᱨᱮ ᱟᱬᱜᱚᱱ ᱞᱟᱹᱜᱤᱫ ᱴᱷᱟᱹᱠᱩᱨ ᱞᱤᱰᱟᱹ